ᱚᱠᱟ ᱥᱮᱱ ᱞᱟᱹᱴᱤᱡ ᱞᱟᱹᱴᱤᱡ ᱛᱮᱫᱚᱢ ᱥᱮᱱᱚᱜ ᱠᱟᱱᱟ? ᱟᱢ ᱴᱷᱚᱯᱚ ᱴᱷᱮᱡ ᱱᱚᱰᱮ ᱫᱚ ᱪᱮᱫ ᱮᱢ ᱪᱤᱠᱟᱹᱭᱮᱫᱼᱟ? ᱪᱮᱫ ᱤᱧ ᱢᱮᱛᱟᱢᱟ? ᱱᱚᱜᱼᱚᱭ ᱱᱚᱣᱟ ᱱᱤᱪᱚᱞ ᱵᱮᱲᱟ ᱨᱮ ᱤᱧᱤᱧ ᱛᱟᱺᱜᱤ ᱠᱟᱫᱮᱭᱟ, ᱚᱠᱚᱭ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱪᱤᱠᱟᱹᱧ ᱴᱷᱤᱠᱟᱹᱭᱟ? ᱟᱫᱚ ᱵᱚᱞᱤ ᱱᱚᱜᱼᱚᱭ ᱱᱚᱝᱠᱟ ᱵᱟᱢ ᱴᱷᱤᱠᱟᱹᱭ ᱠᱷᱟᱱ ᱜᱮ ᱤᱧ ᱢᱟ ᱟᱹᱰᱤ ᱫᱩᱠ ᱤᱧ ᱵᱩᱡᱟ, ᱫᱩᱠ ᱪᱮᱛᱟᱱ ᱫᱩᱠ, ᱫᱩᱠ ᱪᱮᱛᱟᱱ ᱫᱩᱠ᱾ ᱮ ᱴᱷᱚᱯᱚ ᱴᱷᱚᱡ᱾ ᱦᱮᱸ? ᱚᱱᱠᱟ ᱫᱚ ᱪᱮᱫᱟᱜ ᱮᱢ ᱫᱟᱞᱚᱜ ᱠᱟᱱᱟ? ᱴᱷᱚᱯᱚ ᱴᱷᱚᱡ ᱫᱚ ᱠᱟᱫᱚᱢᱩᱞᱤ ᱜᱮ ᱛᱟᱺᱜᱤ ᱠᱟᱫᱮᱭᱟ᱾ ᱤᱧ? ᱛᱚᱵᱮ? ᱤᱧ ᱫᱚ ᱪᱮᱫ ᱠᱷᱟᱹᱛᱤᱨ ᱮᱢ ᱛᱟᱺᱜᱤ ᱠᱤᱫᱤᱧᱟ? ᱦᱟᱱᱟ ᱱᱟᱣᱟ ᱠᱟᱛᱷᱟ ᱟᱞᱚᱢ ᱵᱷᱟᱹᱵᱤᱭᱟ, ᱵᱩᱡᱷᱟᱹᱣ? ᱟᱞᱚᱢ ᱵᱷᱟᱹᱵᱤᱭᱟ, ᱮᱱᱮ ᱦᱤᱞᱳᱜ ᱥᱩᱠᱟᱹ ᱪᱩᱴᱱᱤᱢ ᱮᱢᱟᱫᱤᱧ ᱛᱟᱦᱮᱸᱜᱼᱟ, ᱚᱱᱟ ᱠᱚᱭ ᱵᱟᱠᱷᱨᱟᱧ ᱛᱟᱺᱜᱤ᱾ ᱦᱮᱸ᱾ ᱚᱱᱟ ᱫᱚ ᱵᱟᱝ, ᱚᱱᱟ ᱫᱚ ᱟᱞᱚᱢ ᱵᱷᱟᱹᱵᱤᱭᱟ, ᱮᱱᱮ ᱦᱤᱞᱳᱜ 10 ᱴᱟᱠᱟ ᱩᱫᱷᱟᱹᱨᱤᱧ ᱮᱢᱟᱫ ᱢᱮ ᱛᱟᱦᱮᱸᱜᱼᱟ, ᱚᱱᱟ ᱠᱚᱭ ᱵᱟᱠᱷᱨᱟᱧ ᱛᱟᱺᱜᱤ᱾ ᱚᱱᱟ ᱫᱚ ᱵᱟᱝᱟ, ᱚᱱᱟ ᱫᱚ ᱵᱟᱝᱟ᱾ ᱛᱚᱵᱮ? ᱠᱟᱛᱷᱟ ᱟᱹᱰᱤ ᱵᱷᱤᱛᱤᱨ ᱪᱟᱞᱟᱣᱮᱱᱟ᱾ ᱵᱷᱤᱛᱤᱨ? ᱟᱹᱰᱤ ᱵᱷᱤᱛᱤᱨ ᱪᱟᱞᱟᱣ᱾ ᱚᱠᱟ ᱵᱷᱤᱛᱤᱨ? ᱫᱟᱜ ᱵᱷᱤᱛᱤᱨ ᱥᱮ ᱠᱩᱧ ᱵᱷᱤᱛᱤᱨ? ᱚᱠᱟ ᱵᱷᱤᱛᱤᱨ? ᱵᱷᱤᱛᱤᱨ ᱢᱟᱱᱮ ᱫᱚ ᱦᱚᱲᱢᱚ ᱵᱷᱤᱛᱤᱨ, ᱢᱮᱱ ᱫᱚ ᱠᱚᱲᱟᱢ ᱵᱷᱤᱛᱤᱨ᱾ ᱚ, ᱠᱚᱲᱟᱢ ᱵᱷᱤᱛᱤᱨ᱾ ᱦᱳᱭ, ᱠᱚᱲᱟᱢ ᱵᱷᱤᱛᱤᱨ ᱪᱟᱞᱟᱣᱮᱱᱟ᱾ ᱠᱚᱲᱟᱢ ᱵᱷᱤᱛᱤᱨ ᱨᱮ ᱟᱢᱟᱜ ᱠᱟᱛᱷᱟ ᱛᱟᱠᱮᱨᱚᱜ ᱠᱟᱱᱟ᱾ ᱥᱩᱠᱟᱹ ᱪᱩᱴᱱᱤ ᱛᱤᱥᱤᱧ ᱟᱹᱜᱩᱣᱟᱢᱟ? ᱥᱩᱠᱟᱹ ᱪᱩᱴᱱᱤ ᱠᱟᱛᱷᱟ ᱜᱮ ᱩᱭᱦᱟᱹᱨ ᱠᱮᱜᱼᱟᱭ᱾ ᱟᱫᱚ ᱪᱮᱫ? ᱥᱩᱠᱟᱹ ᱪᱩᱴᱱᱤ ᱦᱚᱸ ᱵᱟᱝᱟ, 10 ᱴᱟᱠᱟ ᱦᱚᱸ ᱵᱟᱝᱟ᱾ ᱛᱚᱵᱮ? ᱵᱩᱡᱷᱟᱹᱣ ᱠᱮᱜᱼᱟᱢ? ᱦᱮᱸ᱾ ᱢᱚᱱᱮ ᱢᱚᱱᱮ ᱛᱮ, ᱢᱚᱱᱮ ᱢᱚᱱᱮ ᱛᱮ ᱫᱩᱞᱟᱹᱲ ᱫᱚᱨᱭᱟ ᱨᱮ ᱤᱧᱟᱹᱜ ᱢᱚᱱᱮ ᱯᱟᱭᱨᱟᱜ ᱠᱟᱱᱟᱭ ᱠᱷᱟᱹᱞᱤ᱾ ᱫᱩᱞᱟᱹᱲ ᱫᱚᱨᱭᱟ ᱨᱮ? ᱦᱳᱭ᱾ ᱟᱢ ᱡᱩᱫᱤ ᱥᱮᱨᱢᱟ ᱠᱟᱱᱟᱢ, ᱦᱮᱸ᱾ ᱤᱧ ᱫᱚ ᱱᱚᱜᱼᱚᱭ ᱱᱚᱣᱟ ᱯᱟᱛᱟᱞ ᱠᱟᱱᱟ᱾ ᱟᱢ ᱡᱩᱫᱤ ᱵᱟᱹᱫᱽ ᱵᱟᱹᱭᱦᱟᱹᱲ ᱠᱟᱱᱟᱢ, ᱦᱮᱸ᱾ ᱦᱩᱭᱱᱟ? ᱦᱮᱸ᱾ ᱤᱧ ᱫᱚ ᱴᱨᱟᱠᱴᱟᱨ ᱱᱟᱦᱮᱞ ᱠᱟᱹᱱᱟᱹᱧ᱾ ᱴᱨᱟᱠᱴᱟᱨ ᱱᱟᱦᱮᱞ? ᱵᱟᱝᱟ, ᱵᱟᱝᱟ, ᱤᱧ ᱫᱚ ᱴᱨᱟᱠᱴᱟᱨ ᱱᱟᱦᱮᱞ ᱫᱚ ᱵᱟᱹᱧ ᱠᱩᱥᱤᱭᱟᱜᱼᱟ᱾ ᱟᱢ ᱡᱩᱫᱤ ᱠᱟᱹᱦᱩ ᱠᱟᱱᱟᱢ, ᱦᱮᱸ᱾ ᱤᱧ ᱫᱚ ᱯᱟᱡᱷᱟᱲ ᱠᱟᱹᱱᱟᱹᱧ᱾ ᱛᱚᱵᱮ ᱢᱟᱢ ᱟᱹᱛᱠᱤᱨ ᱤᱫᱤᱧᱟ᱾ ᱟᱢ ᱡᱩᱫᱤ ᱫᱚᱨᱭᱟ ᱫᱟᱜ ᱨᱤᱱᱤᱡ ᱤᱪᱟᱹᱜ ᱠᱟᱱᱟᱢ, ᱤᱧ ᱫᱚ ᱫᱚᱨᱭᱟ ᱫᱟᱜ ᱨᱤᱱᱤᱡ ᱨᱩᱲᱤ ᱦᱟᱹᱠᱩ᱾ ᱨᱩᱲᱤ ᱦᱟᱹᱠᱩ ᱠᱟᱹᱱᱟᱹᱧ᱾ ᱴᱷᱤᱠᱮᱢ ᱞᱟᱹᱭ ᱩᱛᱟᱹᱨ ᱠᱮᱫ᱾ ᱫᱚᱢᱮᱧ ᱠᱩᱥᱤᱭᱟᱠᱚᱣᱟ ᱤᱧ ᱫᱚ ᱤᱪᱟᱹᱜ ᱦᱟᱹᱠᱩ ᱟᱨ ᱨᱩᱲᱤ ᱦᱟᱹᱠᱩ᱾ ᱠᱟᱫᱚᱢᱩᱞᱤ, ᱦᱮᱸ᱾ ᱡᱟᱦᱟᱱᱟᱜ ᱜᱮᱢ ᱞᱟᱹᱭ ᱠᱮᱫ, ᱡᱟᱦᱟᱱᱟᱜ ᱜᱮᱢ ᱞᱟᱹᱭ ᱠᱮᱫ, ᱛᱮᱦᱮᱧ ᱫᱚ ᱡᱚᱛᱚ ᱠᱟᱛᱷᱟᱧ ᱞᱟᱹᱭ ᱩᱛᱟᱹᱨᱟᱢᱟ, ᱤᱱᱟᱹ ᱯᱚᱨᱮ ᱡᱟᱦᱟᱸ ᱥᱮᱱ ᱮᱢ ᱥᱮᱱ᱾ ᱞᱟᱹᱭ ᱢᱟᱢ ᱞᱟᱹᱭᱟᱹᱧᱟ ᱡᱮ, ᱢᱮᱱᱠᱷᱟᱱ ᱱᱚᱰᱮ ᱫᱚ ᱵᱟᱝᱟ᱾ ᱟᱫᱚ? ᱟᱞᱮ ᱚᱲᱟᱜ ᱨᱮ᱾ ᱟᱯᱮ ᱚᱲᱟᱜ ᱨᱮ? ᱮ ᱵᱟᱯ ᱨᱮ, ᱫᱟᱞ ᱡᱚᱢ ᱦᱚᱪᱚᱧ ᱞᱟᱹᱜᱤᱫ ᱮᱢ ᱠᱟᱫᱚᱢᱩᱞᱤ? ᱵᱟᱝᱟ, ᱵᱟᱝᱟ᱾ ᱟᱫᱚ? ᱟᱞᱮ ᱦᱟᱲᱟᱢ? ᱦᱮᱸ᱾ ᱩᱱᱤ ᱢᱟ ᱜᱤᱛᱤᱡ ᱛᱷᱤᱨ ᱠᱚᱜᱼᱟᱭ᱾ ᱟᱪᱪᱷᱟ, ᱟᱢ ᱵᱟᱵᱟ? ᱵᱮᱢᱟᱨ ᱨᱮ᱾ ᱤᱧ ᱵᱟᱵᱟ ᱦᱚᱸ ᱚᱱᱮ ᱵᱩᱞ ᱩᱛᱟᱹᱨᱟᱱ ᱠᱟᱛᱮ ᱩᱱᱤ ᱦᱚᱸᱭ ᱜᱤᱛᱤᱡ ᱥᱟᱱᱟᱝ ᱠᱚᱜᱼᱟ᱾ ᱟᱢ ᱟᱭᱳ? ᱤᱧ ᱟᱭᱳ ᱦᱚᱸ ᱛᱚ ᱚᱱᱠᱟᱱ ᱞᱮᱠᱟᱱᱤᱡ ᱜᱮ, ᱩᱱᱤ ᱠᱟᱹᱢᱤ ᱫᱤᱱ ᱜᱮ ᱪᱟᱞᱟᱜᱼᱟ᱾ ᱟᱪᱪᱷᱟ, ᱴᱷᱤᱠ ᱜᱮᱭᱟ ᱛᱚᱵᱮ, ᱴᱷᱤᱠ ᱜᱮᱭᱟ ᱛᱚᱵᱮᱧ ᱥᱮᱴᱮᱨ ᱩᱛᱟᱹᱨᱚᱜᱼᱟ ᱦᱟᱸᱜ᱾ ᱟᱪᱪᱷᱟ, ᱴᱷᱤᱠ ᱜᱮᱭᱟ ᱛᱚᱵᱮ᱾ ᱦᱮᱸ, ᱴᱷᱤᱠ ᱜᱮᱭᱟ᱾ ᱫᱩ, ᱫᱩ ᱥᱮᱱᱚᱜ ᱢᱮ᱾ ᱮ ᱠᱟᱫᱩᱢᱩᱞᱤ, ᱠᱟᱫᱩᱢᱩᱞᱤ, ᱮ ᱠᱟᱫᱩᱢᱩᱞᱤ᱾ ᱠᱟᱫᱩᱢᱩᱞᱤ, ᱮᱱᱟᱝ ᱮᱢ ᱞᱟᱹᱭ ᱠᱮᱜᱼᱟ ᱥᱮᱱᱚᱜ ᱢᱮ ᱟᱞᱮ ᱚᱲᱟᱜ ᱥᱮᱫ, ᱟᱨ ᱱᱤᱛᱚᱜ ᱫᱚ ᱱᱟᱛᱮ ᱠᱷᱚᱱᱮᱢ ᱦᱤᱡᱩᱜ ᱠᱟᱱᱟ, ᱤᱧ ᱱᱟᱛᱮ ᱨᱤᱧ ᱦᱚᱦᱚᱣᱟᱢ ᱠᱟᱱᱟ᱾ ᱚᱱᱛᱮ ᱨᱤᱧ ᱛᱟᱦᱮᱸ ᱠᱟᱱᱟ, ᱚᱱᱠᱟᱛᱮ ᱟᱹᱪᱩᱨ ᱠᱟᱛᱮᱧ ᱦᱤᱡᱩᱜ ᱠᱟᱱᱟ ᱵᱚᱛᱚᱨ ᱛᱮ᱾ ᱚ, ᱟᱹᱪᱩᱨ ᱠᱟᱛᱮᱢ ᱦᱮᱡ ᱮᱱᱟ, ᱵᱚᱛᱚᱨ ᱦᱚᱪᱚ ᱠᱮᱫᱤᱧᱟ᱾ ᱚᱲᱟᱜ ᱨᱮᱜᱮ ᱡᱚᱛᱚ ᱦᱚᱲ ᱢᱮᱱᱟᱜ ᱠᱚ ᱛᱟᱞᱮᱭᱟ ᱥᱮ, ᱢᱮᱱᱟᱜ ᱠᱚᱣᱟ? ᱟᱫᱚ᱾ ᱚᱱᱟ ᱠᱷᱟᱹᱛᱤᱨ ᱱᱚᱣᱟ ᱥᱤᱸᱜᱟᱹᱲ ᱵᱮᱲᱟ ᱢᱟᱧ ᱦᱮᱡ ᱟᱠᱟᱱᱟ, ᱤᱱᱟᱹ ᱠᱷᱟᱡ ᱫᱚ ᱧᱩᱛ ᱨᱮ ᱵᱟᱠᱚ ᱧᱮᱞ ᱴᱷᱤᱠᱟᱹ ᱞᱟᱝᱟ, ᱵᱩᱡᱷᱟᱹᱣ᱾ ᱦᱳᱭ ᱛᱚᱵᱮ, ᱦᱳᱭ ᱛᱚᱵᱮ, ᱮᱱᱟᱝᱟᱜ ᱠᱟᱛᱷᱟ ᱜᱮ, ᱵᱩᱡᱷᱟᱹᱣ᱾ ᱯᱩᱭᱞᱩ ᱡᱚᱠᱷᱚᱱ, ᱯᱩᱭᱞᱩ ᱟᱢ ᱦᱟᱱᱮ ᱡᱮ ᱩᱢᱩᱜ ᱮᱢ ᱥᱮᱱ ᱞᱮᱱᱟ ᱟᱞᱮᱭᱟᱜ ᱡᱷᱟᱨᱱᱟ ᱛᱮ, ᱦᱮᱸ᱾ ᱚᱸᱰᱮ ᱯᱩᱭᱞᱩ ᱟᱢ ᱫᱩᱧ ᱧᱮᱞ ᱠᱮᱫ ᱢᱮᱭᱟ, ᱵᱩᱡᱷᱟᱹᱣ᱾ ᱟᱪᱪᱷᱟ᱾ ᱚᱱᱮ ᱟᱨᱟᱜ ᱫᱚᱛᱚᱢ ᱦᱚᱨᱚᱜ ᱞᱮᱜᱼᱟ᱾ ᱟᱨᱟᱜ ᱫᱚᱛᱚᱢ ᱦᱚᱨᱚᱜ ᱞᱮᱜᱼᱟ, ᱚᱸᱰᱮ ᱯᱩᱭᱞᱩᱧ ᱧᱮᱞ ᱠᱮᱫ ᱢᱮᱭᱟ, ᱠᱷᱟᱹᱞᱤ ᱦᱤᱱᱫᱤ ᱦᱤᱨᱳᱭᱤᱱ ᱞᱮᱠᱟ ᱜᱤᱧ ᱧᱮᱞ ᱠᱮᱫ ᱢᱮ ᱫᱚ᱾ ᱮ ᱵᱟᱯ ᱨᱮ, ᱚᱱᱠᱟ? ᱤᱱᱟᱹ ᱛᱟᱭᱚᱢ, ᱤᱱᱟᱹ ᱛᱟᱭᱚᱢ ᱡᱚᱠᱷᱚᱱ, ᱦᱮᱸ, ᱤᱱᱟᱹ ᱛᱟᱭᱚᱢ ᱚᱱᱮ ᱡᱮ ᱦᱮᱸᱫᱮ ᱦᱮᱸᱫᱮ ᱫᱚᱛᱚ ᱵᱟᱢ ᱦᱚᱨᱚᱜ ᱠᱮᱜᱼᱟ ᱛᱟᱞᱟᱨᱮ, ᱦᱮᱸ, ᱚᱱᱟ ᱦᱮᱸᱫᱮ ᱦᱮᱸᱫᱮ ᱫᱚᱛᱚ ᱛᱮᱢᱟ ᱤᱧ, ᱪᱮᱫ ᱤᱧ ᱞᱟᱹᱭᱟ, ᱠᱷᱟᱹᱞᱤ ᱟᱢ ᱢᱟ ᱩᱱᱠᱩ ᱩᱲᱤᱭᱟᱹ ᱦᱤᱨᱳᱭᱤᱱ ᱞᱮᱠᱟᱧ ᱧᱮᱞ ᱠᱮᱫ ᱢᱮᱭᱟ᱾ ᱪᱮᱫ? ᱯᱷᱳᱱ? ᱦᱮᱸ? ᱯᱷᱳᱱ? ᱯᱷᱳᱱ ᱵᱟ? ᱮ ᱦᱮᱸ, ᱪᱤᱞᱤ ᱛᱟᱨ ᱠᱚ ᱯᱷᱳᱱ ᱠᱟᱜᱼᱟ? ᱦᱟᱯᱮ, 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 ᱪᱤᱞᱤ ᱛᱟᱨ ᱠᱚ ᱯᱷᱳᱱ ᱠᱟᱜᱼᱟ? ᱦᱟᱯᱮ, ᱠᱟᱹᱴᱤᱡ ᱤᱧ ᱨᱚᱯᱚᱲ ᱠᱟᱱᱟ, ᱦᱮᱸ, ᱨᱚᱯᱚᱲ ᱠᱟᱱᱟ᱾ ᱦᱮᱞᱳ᱾ ᱦᱮᱸ, ᱦᱟᱯᱮ ᱱᱟᱥᱮᱱᱟᱜ ᱱᱩᱭ ᱥᱟᱞᱟᱜ ᱤᱧ ᱨᱚᱯᱚᱲ ᱦᱩᱭ ᱞᱮᱱ ᱜᱤᱧ ᱯᱷᱳᱱᱟᱢ ᱠᱟᱱᱟ, ᱱᱟᱥᱮᱱᱟᱜ, ᱱᱟᱥᱮᱱᱟᱜ, ᱵᱩᱡᱷᱟᱹᱣ᱾ ᱠᱟᱛᱷᱟ ᱫᱚ ᱦᱩᱭᱩᱜ ᱠᱟᱱᱟ, ᱟᱨ ᱡᱟᱦᱟᱸ ᱛᱤᱥ ᱠᱷᱚᱱ ᱱᱚᱜᱼᱚᱭ ᱱᱚᱣᱟ ᱥᱟᱹᱲᱤ ᱛᱤᱧ ᱧᱮᱞ ᱠᱟᱜ ᱢᱮᱭᱟ ᱥᱮ, ᱟᱫᱚ ᱟᱢ ᱫᱚ ᱥᱟᱱᱛᱟᱲ ᱦᱤᱨᱳᱭᱤᱱ ᱞᱮᱠᱟᱧ ᱧᱮᱞ ᱠᱟᱜ ᱢᱮᱭᱟ ᱟᱨ ᱢᱚᱱᱮ ᱢᱚᱱᱮ ᱛᱤᱧ ᱠᱩᱥᱤ ᱠᱟᱜ ᱢᱮᱭᱟ᱾ ᱟᱨ ᱦᱚᱸᱭᱟᱭ ᱯᱷᱳᱱ ᱠᱮᱜᱼᱟᱭ ᱱᱩᱭ᱾ ᱦᱮᱞᱳ᱾ ᱟᱢ ᱫᱚᱭᱟ ᱪᱤᱠᱟᱹᱛᱮ ᱵᱟᱢ ᱵᱩᱡᱷᱟᱹᱣ ᱫᱟᱲᱮᱭᱟᱜ ᱠᱟᱱᱟᱧ ᱢᱮᱛᱟᱢ ᱠᱟᱱᱟ, ᱦᱟᱯᱮ᱾ ᱢᱤᱫ ᱜᱷᱟᱹᱲᱤᱡ, ᱢᱤᱫ ᱜᱷᱟᱹᱲᱤᱡ ᱯᱚᱨᱮᱧ ᱯᱷᱳᱱᱟᱢᱟ᱾ ᱢᱤᱫ ᱜᱷᱟᱹᱲᱤᱡ ᱯᱚᱨᱮᱧ ᱯᱷᱳᱱᱟᱢᱟ᱾ ᱠᱟᱛᱷᱟ ᱢᱤᱫᱴᱟᱝ ᱵᱟᱢ ᱵᱩᱡᱷᱟᱹᱣ᱾ ᱭᱟ, ᱠᱩᱲᱤ ᱥᱟᱞᱟᱜ ᱧᱮᱯᱮᱞᱚᱜ ᱤᱧ ᱦᱮᱡ ᱟᱠᱟᱱᱟ, ᱢᱤᱫᱴᱟᱝ ᱟᱢ ᱤᱱᱟᱹ ᱚᱠᱛᱚ ᱨᱮᱢ ᱯᱷᱳᱱᱟ, ᱵᱟᱨ ᱵᱟᱨᱮᱢ ᱯᱷᱳᱱᱮᱜᱼᱟ᱾ ᱦᱮᱸ, ᱟᱢ ᱢᱳᱵᱟᱭᱤᱞ ᱠᱚᱧ ᱛᱟᱣᱟᱜ ᱨᱟᱹᱯᱩᱫ ᱜᱚᱫ ᱠᱟᱜᱼᱟ, ᱵᱟᱲᱟᱭᱟ ᱥᱮ? ᱚᱠᱚᱭ? ᱦᱮᱸ? ᱚᱠᱚᱭ ᱱᱟ ᱚᱸᱰᱮ? ᱦᱮᱸ? ᱚᱠᱚᱭ ᱟᱞᱮ ᱵᱟᱲᱜᱮ ᱫᱷᱟᱨᱮ ᱨᱮ ᱯᱩᱥᱩᱨ ᱯᱟᱥᱟᱨᱟ ᱪᱟᱹᱞᱩ ᱟᱠᱟᱫᱟ? ᱮ ᱵᱟᱯ ᱨᱮ, ᱦᱮᱸ? ᱥᱟᱵ ᱧᱟᱢ ᱦᱚᱪᱚᱧ᱾ ᱮᱢᱟ ᱯᱮ ᱠᱟᱱᱟ, ᱮᱢᱟ ᱯᱮ ᱠᱟᱱᱟ᱾ ᱦᱟᱯᱮᱧ ᱩᱴᱷᱟᱹᱣ ᱞᱮᱱ ᱜᱮ, ᱦᱟᱯᱮᱧ ᱩᱴᱷᱟᱹᱣ ᱞᱮᱱ ᱜᱮ᱾ ᱚᱠᱚᱭ ᱠᱟᱱᱟ? No, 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 no. ᱮ ᱠᱟᱫᱚᱢᱩᱞᱤ, ᱠᱟᱫᱚᱢᱩᱞᱤ, ᱮ ᱠᱟᱫᱚᱢᱩᱞᱤ, ᱦᱮᱡ ᱞᱮᱱ ᱢᱮ᱾ ᱮ ᱠᱟᱫᱚᱢᱩᱞᱤ, ᱦᱮᱡ ᱞᱮᱱ ᱢᱮᱥᱮ᱾ ᱮ ᱠᱟᱫᱚᱢᱩᱞᱤ, ᱠᱟᱫᱚᱢᱩᱞᱤ᱾ ᱮ ᱠᱟᱫᱚᱢᱩᱞᱤ, ᱤᱭᱟᱹ, ᱟᱢ ᱜᱮ? ᱦᱳᱭ, ᱤᱧ ᱜᱤᱧ ᱦᱮᱡ ᱟᱠᱟᱱᱟ, ᱨᱚᱯᱚᱲᱚᱜ ᱤᱧ ᱦᱮᱡ ᱞᱮᱱ ᱫᱚ᱾ ᱪᱮᱫ ᱨᱚᱯᱚᱲᱚᱜ? ᱦᱮᱸ? ᱪᱮᱫ ᱨᱚᱯᱚᱲᱚᱜ? ᱮᱢ ᱞᱟᱹᱭ ᱞᱮᱫ ᱫᱚ ᱧᱮᱯᱮᱞᱚᱜ᱾ ᱧᱮᱯᱮᱞᱚᱜ? ᱦᱳᱭ, ᱦᱳᱭ᱾ ᱚᱲᱟᱜ ᱛᱮᱢ ᱦᱮᱡ ᱮᱱᱟ? ᱦᱳᱭ᱾ ᱤᱧ ᱵᱟᱵᱟ ᱛᱟᱹᱠᱤᱱ ᱥᱮ ᱚᱲᱟᱜ ᱨᱮᱜᱮ ᱢᱮᱱᱟᱜ ᱠᱤᱱᱟ᱾ ᱚᱲᱟᱜ ᱨᱮᱜᱮ ᱢᱮᱱᱟᱜ ᱠᱤᱱᱟ? ᱟᱨ ᱵᱟᱪᱮᱛᱟ᱾ ᱚᱲᱟᱜ ᱨᱮᱜᱮ ᱢᱮᱱᱟᱜ ᱠᱤᱱᱟ, ᱪᱮᱫ ᱪᱤᱠᱟᱹᱭ? ᱟᱢ ᱚᱰᱚᱠ ᱞᱮᱱ, ᱚᱰᱚᱠ ᱞᱮᱱ ᱢᱮ᱾ ᱦᱮᱸ? ᱱᱚᱛᱮ ᱵᱟᱦᱨᱮ ᱥᱮᱫ ᱚᱰᱚᱠ ᱞᱮᱱ ᱢᱮ᱾ ᱵᱟᱦᱨᱮ? ᱦᱳᱭ, ᱦᱳᱭ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱪᱪᱷᱟ, ᱴᱷᱤᱠ ᱜᱮᱭᱟ᱾ ᱞᱟᱹᱭᱟᱢ ᱠᱟᱹᱱᱟᱹᱧ ᱦᱟᱸᱜ ᱢᱤᱫ ᱠᱟᱛᱷᱟ᱾ ᱠᱟᱫᱚᱢ, ᱟᱡ ᱵᱟᱵᱟ ᱛᱟᱹᱠᱤᱱ ᱚᱲᱟᱜ ᱨᱮ ᱢᱮᱱᱟᱜ ᱠᱤᱱᱟ, ᱢᱮᱱ ᱫᱚᱠᱤᱱ ᱡᱟᱹᱯᱤᱫ ᱠᱟᱜᱼᱟ ᱪᱮᱫ ᱪᱚᱝ, ᱡᱟᱹᱯᱤᱫ ᱠᱟᱜᱼᱟ ᱠᱤᱱ᱾ ᱞᱟᱹᱭ ᱩᱛᱟᱹᱨᱟᱹᱧ, ᱛᱮᱦᱮᱧ ᱫᱚᱧ ᱞᱟᱹᱭ ᱩᱛᱟᱹᱨᱟᱹᱧ᱾ ᱥᱮᱴᱮᱨ ᱮᱱᱟᱢ ᱵᱟ? ᱦᱚᱸ᱾ ᱤᱭᱟᱹ, ᱦᱳᱭ, ᱟᱢ ᱵᱟᱵᱟ ᱛᱟᱹᱠᱤᱱ ᱢᱮᱱᱟᱜ ᱠᱤᱱᱟ, ᱚᱱᱟ ᱢᱟᱧ ᱵᱟᱲᱟᱭ ᱜᱮᱭᱟ᱾ ᱢᱮᱱ ᱫᱚᱠᱤᱱ ᱡᱟᱹᱯᱤᱫ ᱠᱟᱜᱼᱟ ᱥᱮ? ᱦᱳᱭ᱾ ᱦᱮᱸ? ᱦᱳᱭ᱾ ᱡᱟᱹᱯᱤᱫ ᱠᱟᱜᱼᱟ ᱠᱤᱱ? ᱤᱧ ᱵᱟᱵᱟ ᱫᱚ ᱵᱩᱞ ᱜᱩᱲᱫᱟᱹᱣ ᱟᱠᱟᱱᱟ᱾ ᱚ, ᱟᱹᱰᱤ ᱱᱟᱯᱟᱭᱱᱟ, ᱟᱹᱰᱤ ᱱᱟᱯᱟᱭᱱᱟ, ᱦᱮᱸ᱾ ᱦᱟᱱᱟ ᱫᱷᱟᱣᱮᱢ ᱮᱲᱮ ᱞᱤᱫᱤᱧᱟ, ᱦᱟᱱᱟ ᱫᱷᱟᱣᱮᱢ ᱮᱲᱮ ᱞᱤᱫᱤᱧᱟ, ᱦᱟᱱᱟ ᱫᱷᱟᱣ ᱵᱟᱝ ᱜᱟᱱ ᱟᱠᱟᱱᱟ ᱪᱮᱫ ᱦᱚᱸ, ᱨᱚᱯᱚᱲ ᱦᱚᱸ ᱵᱟᱝ ᱜᱟᱱ ᱟᱠᱟᱱᱟ᱾ ᱛᱮᱦᱮᱧ ᱚᱱᱟᱧ ᱞᱟᱹᱭ ᱩᱛᱟᱹᱨᱟᱢ ᱠᱟᱱᱟ, ᱵᱩᱡᱷᱟᱹᱣ? ᱦᱮᱸ, I love you. ᱦᱟᱯᱮ, ᱵᱟᱹᱭ ᱵᱟᱹᱭ, ᱵᱟᱹᱭ ᱵᱟᱹᱭ, ᱦᱟᱱᱛᱮ ᱪᱚᱞᱚ ᱞᱟᱝ᱾ ᱦᱟᱱᱛᱮ? ᱦᱳᱭ, ᱦᱟᱱᱛᱮ ᱨᱮ᱾ ᱵᱟᱝᱟ, ᱵᱟᱝᱟ᱾ ᱩᱱᱠᱩ ᱠᱚ ᱟᱸᱡᱚᱢ ᱞᱟᱝᱟ, ᱫᱮᱞᱟ, ᱫᱮᱞᱟ, ᱦᱟᱱᱛᱮ ᱨᱮ᱾ ᱪᱚᱞᱚ, ᱪᱚᱞᱚ᱾ ᱱᱚᱣᱟ ᱫᱚ ᱪᱮᱫ ᱠᱟᱱᱟ? ᱦᱟᱯᱮ ᱥᱮ, ᱦᱟᱯᱮ ᱥᱮᱧ ᱯᱮᱴᱮᱨ ᱵᱤᱰᱟᱹᱣ ᱞᱮᱜᱮ᱾ ᱮᱢᱟ ᱯᱮ ᱠᱟᱱᱟ, ᱮᱢᱟ ᱯᱮ ᱠᱟᱱᱟ, ᱤᱧᱟᱹᱜ ᱚᱲᱟᱜ ᱨᱮ ᱪᱮᱫ ᱯᱮ ᱪᱤᱠᱟᱹᱭᱟ? ᱵᱷᱟᱹᱨᱤ᱾ ᱵᱟᱯᱨᱮ, ᱵᱟᱯᱨᱮ, ᱵᱟᱯᱨᱮ᱾ ᱟᱢ ᱟᱭᱳ ᱫᱚᱢ ᱞᱟᱹᱭ ᱠᱮᱜᱼᱟ ᱯᱟᱨᱟ, ᱚᱠᱚᱭ ᱦᱚᱸ ᱵᱟᱠᱚ ᱵᱮᱸᱜᱮᱫ ᱠᱟᱜᱼᱟ, ᱡᱟᱹᱯᱤᱫ ᱠᱟᱜᱼᱟᱭ, ᱟᱨᱦᱚᱸ ᱪᱤᱠᱟᱹᱛᱮ ᱴᱷᱤᱠᱟᱹ ᱠᱮᱜᱼᱟᱭ? ᱪᱤᱠᱟᱹᱛᱮ ᱴᱷᱤᱠᱟᱹ ᱠᱮᱜᱼᱟ? ᱦᱮᱸ? ᱱᱚᱣᱟ ᱫᱚ ᱚᱠᱚᱭ ᱥᱟᱯᱛᱟᱨᱟᱭ ᱞᱟᱹᱭ ᱠᱟᱜ ᱢᱮᱭᱟ? ᱱᱚᱣᱟ ᱵᱟ᱾ ᱱᱚᱣᱟ ᱠᱷᱟᱹᱛᱤᱨ ᱛᱮᱜᱮ ᱛᱚᱢ ᱵᱟᱲᱟᱭ ᱦᱚᱪᱚ ᱟᱠᱟᱱᱟ᱾ ᱱᱚᱣᱟ ᱠᱷᱟᱹᱛᱤᱨ ᱜᱮ ᱵᱟ? ᱪᱮᱫ ᱤᱧ ᱢᱮᱛᱟᱢᱟ, ᱢᱟᱲᱟᱝ ᱫᱷᱟᱣ ᱦᱚᱸ, ᱦᱮᱸ᱾ ᱢᱟᱲᱟᱝ ᱫᱷᱟᱣ ᱦᱚᱸ ᱚᱱᱟ ᱢᱳᱵᱟᱭᱤᱞ ᱵᱟᱡᱟᱣ ᱮᱱᱟ, ᱚᱱᱟ ᱠᱷᱟᱹᱛᱤᱨ ᱠᱚ ᱵᱟᱲᱟᱭ ᱠᱮᱫ ᱞᱟᱝᱟ᱾ ᱴᱷᱤᱠᱟᱹ ᱠᱮᱫ ᱞᱟᱝᱟ ᱠᱚ ᱢᱟᱲᱟᱝ ᱫᱷᱟᱣ ᱟᱨ ᱦᱚᱸ ᱵᱟ ᱥᱮ? ᱪᱮᱛᱟ, ᱱᱤᱭᱟᱹ ᱫᱮᱠᱷᱟᱣ ᱦᱚᱸ ᱪᱮᱫ ᱮᱢ ᱧᱟᱢ ᱠᱮᱜᱼᱟ ᱱᱚᱣᱟ ᱨᱮᱫᱚ, ᱦᱮᱸ? ᱟᱫᱚ ᱡᱤᱱᱤᱥ ᱦᱩᱭᱩᱜ ᱠᱟᱱᱟ, ᱚᱸᱰᱮ ᱞᱟᱝ ᱦᱤᱡᱩᱜ ᱠᱟᱱ ᱛᱟᱦᱮᱸᱫ, ᱦᱮᱸ᱾ ᱛᱚ ᱱᱚᱣᱟᱧ ᱧᱮᱞ ᱠᱮᱜᱼᱟ, ᱤᱧ ᱞᱟᱹᱭᱮᱫ ᱪᱮᱫ ᱠᱟᱱᱟ? ᱪᱮᱫ ᱠᱟᱱᱟ? ᱟᱫᱚ ᱱᱚᱰᱮᱧ ᱯᱮᱴᱮᱨ ᱵᱟᱲᱟ ᱠᱮᱜᱼᱟ᱾ ᱯᱮᱴᱮᱨ ᱠᱮᱫ ᱠᱷᱟᱱ ᱢᱟ ᱥᱮᱨᱮᱧ ᱵᱟᱡᱟᱣᱮᱱᱟ᱾ ᱱᱚᱜᱼᱚᱭ ᱤᱧ ᱫᱮᱠᱷᱟᱣᱟᱢ ᱠᱟᱱᱟ, ᱦᱮᱸ᱾ ᱵᱚᱱᱫ ᱢᱮ᱾ ᱵᱚᱱᱫ ᱢᱮᱧ ᱢᱮᱛᱟᱢ ᱠᱟᱱᱟ᱾ ᱦᱮᱸ, ᱵᱚᱱᱫ ᱮᱱᱟ᱾ ᱟᱫᱚ ᱥᱮᱨᱮᱧ ᱵᱟᱡᱟᱣᱮᱱ ᱠᱷᱟᱱ ᱫᱚ ᱟᱫᱚᱧ ᱞᱩᱦᱩᱠ ᱥᱟᱱᱟ ᱠᱤᱫᱤᱧᱟ, ᱤᱱᱟᱹᱜ ᱛᱮᱜᱮ ᱠᱚ ᱟᱸᱡᱚᱢ ᱧᱟᱢ ᱠᱮᱜᱼᱟ᱾ ᱟᱸᱡᱚᱢ ᱧᱟᱢ ᱠᱮᱫ ᱠᱚ᱾ ᱟᱢ ᱫᱚ ᱤᱧ ᱫᱚ ᱵᱟᱢ ᱫᱩᱞᱟᱹᱲᱤᱧ ᱠᱟᱱᱟ, ᱟᱢ ᱫᱚᱢ ᱫᱩᱞᱟᱹᱲᱮᱜᱼᱟ ᱱᱚᱜᱼᱚ ᱱᱚᱣᱟ ᱠᱚ᱾ ᱱᱚᱜᱼᱚ ᱱᱚᱣᱟ ᱠᱚ? ᱟᱨ ᱵᱟᱪᱮᱛᱟ᱾ ᱵᱟᱝᱟ, ᱥᱟᱹᱨᱤᱧ ᱞᱟᱹᱭᱮᱜᱼᱟ, ᱱᱚᱣᱟ ᱠᱚᱫᱚ ᱵᱟᱹᱧ ᱫᱩᱞᱟᱹᱲᱮᱜᱼᱟ, ᱤᱧ ᱫᱚ ᱟᱢ ᱜᱤᱧ ᱫᱩᱞᱟᱹᱲᱟᱢ ᱠᱟᱱᱟ᱾ ᱤᱧᱮᱢ ᱫᱩᱞᱟᱹᱲᱤᱧ ᱠᱟᱱᱟ? ᱤᱧ ᱫᱚ ᱟᱢ ᱫᱚ ᱵᱟᱹᱧ ᱫᱩᱞᱟᱹᱲᱟᱢ ᱠᱟᱱᱟ᱾ ᱛᱮᱦᱮᱧ ᱠᱷᱚᱱ ᱟᱞᱟᱝ ᱫᱚ ᱵᱟᱞᱟᱝ ᱨᱚᱯᱚᱲᱟ, ᱵᱨᱮᱠᱚᱯ᱾ ᱵᱨᱮᱠᱚᱯ? ᱵᱨᱮᱠᱚᱯ᱾ ᱛᱤᱥ ᱦᱚᱸ ᱵᱟᱹᱧ ᱨᱚᱯᱚᱲᱟ ᱟᱢ ᱥᱟᱞᱟᱜ ᱫᱚ᱾ ᱮ ᱵᱟᱯ ᱨᱮ, ᱟᱢᱮᱢ ᱵᱨᱮᱠᱚᱯ ᱠᱮᱜᱼᱟ? ᱟᱢᱮᱢ ᱵᱨᱮᱠᱚᱯ ᱠᱮᱜᱼᱟ ᱤᱧ ᱥᱟᱞᱟᱜ? ᱱᱚᱣᱟ ᱠᱟᱛᱷᱟ ᱟᱸᱡᱚᱢ ᱛᱮ ᱤᱧᱟᱜ ᱠᱚᱲᱟᱢ ᱯᱚᱥᱟᱜᱚᱜ ᱠᱟᱱᱟ, ᱪᱮᱫ ᱤᱧ ᱪᱤᱠᱟᱹᱭᱟ? ᱵᱷᱟᱹᱜᱤ ᱠᱟᱜ ᱱᱚᱣᱟ ᱫᱷᱟᱹᱨᱛᱤ ᱧᱩᱛᱟᱹᱛᱚᱜ ᱠᱟᱱᱟ, ᱥᱮᱨᱢᱟ ᱠᱮᱪᱟᱜᱚᱜ ᱠᱟᱱᱟ, ᱱᱚᱣᱟ ᱚᱛ ᱦᱚᱸ ᱯᱚᱥᱟᱜᱚᱜ ᱠᱟᱱᱟ᱾ ᱪᱮᱫ ᱤᱧ ᱪᱤᱠᱟᱹᱭᱟ? ᱱᱚᱣᱟ ᱠᱟᱛᱷᱟ ᱟᱸᱡᱚᱢ ᱛᱮ ᱡᱚᱢ ᱫᱟᱠᱟ ᱵᱟᱝ ᱦᱟᱡᱟᱜ ᱛᱤᱧᱟ, ᱵᱩᱡᱷᱟᱹᱣ ᱠᱮᱜᱼᱟᱢ? ᱟᱨ ᱦᱟᱺᱰᱤᱧ ᱧᱩᱭ ᱨᱮᱦᱚᱸ ᱵᱟᱹᱧ ᱵᱩᱞᱩᱜᱼᱟ ᱟᱫᱚ᱾ ᱚᱱᱟᱛᱤᱧ ᱢᱮᱱᱟ, ᱟᱢ ᱫᱚ ᱢᱤᱫᱴᱤᱡ ᱠᱩᱢᱵᱽᱲᱩ ᱫᱩᱞᱟᱹᱲᱤᱭᱟᱹ᱾